ᱞᱟᱹᱭ ᱢᱮ, ᱩᱯᱟᱹᱞ ᱵᱟᱦᱟ᱾ ᱪᱮᱫ ᱞᱟᱹᱜᱤᱫ ᱟᱢᱮᱢ ᱯᱟᱭᱨᱟ ᱫᱟᱲᱮᱭᱟᱜᱼᱟ? ᱨᱚᱴᱮ ᱠᱚ ᱢᱮᱱᱟᱜ ᱠᱚᱣᱟ, ᱦᱟᱹᱠᱩ ᱠᱚ ᱢᱮᱱᱟᱜ ᱠᱚᱣᱟ᱾ ᱥᱟᱵ ᱫᱟᱲᱮᱭᱟᱠᱚᱢ ᱦᱟᱹᱠᱩ? ᱦᱮᱸ ᱴᱷᱤᱠ᱾ ᱦᱮᱸ᱾ ᱢᱟ᱾ ᱵᱚᱞ ᱠᱷᱮᱞ ᱠᱷᱮᱞ ᱛᱮ ᱟᱵᱚ ᱥᱩᱨ ᱨᱮ᱾ ᱩᱱᱤ ᱠᱚᱣᱟᱜ ᱫᱚ ᱱᱩᱭ ᱠᱟᱱᱟᱭ᱾ ᱩᱱᱤ ᱠᱚᱣᱟᱜ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱮᱦᱮᱧ ᱫᱚ ᱠᱟᱱᱟ 9 ᱚᱠᱴᱳᱵᱚᱨ ᱟᱨ ᱥᱮᱛᱟᱜ ᱥᱮᱛᱟᱜ ᱛᱮᱦᱮᱧ ᱵᱞᱚᱜ ᱤᱧ ᱮᱦᱚᱵ ᱠᱮᱜᱼᱟ᱾ ᱟᱨ ᱫᱩᱨᱜᱟ ᱯᱩᱡᱟᱹ ᱠᱚᱢᱟ ᱪᱟᱵᱟᱭᱮᱱᱟ ᱟᱨ ᱟᱞᱮ ᱫᱚ ᱚᱲᱟᱜ ᱯᱚᱛᱟᱣ ᱠᱚᱞᱮ ᱮᱦᱚᱵ ᱟᱠᱟᱜᱼᱟ᱾ ᱱᱤᱛᱚᱜ ᱱᱟᱦᱟᱜ ᱥᱚᱦᱨᱟᱭ ᱨᱮ ᱟᱨ ᱡᱟᱹᱥᱛᱤ ᱫᱤᱱ ᱴᱟᱭᱤᱢ ᱠᱚᱦᱚᱸ ᱵᱟᱹᱱᱩᱜ ᱟᱹᱱᱤᱡ᱾ ᱟᱨ ᱟᱞᱮ ᱥᱮᱫ ᱫᱚ ᱥᱮᱛᱟᱜ ᱥᱮᱛᱟᱜ ᱨᱟᱵᱟᱝ ᱠᱚᱦᱚᱸ ᱵᱩᱡᱷᱟᱹᱜ ᱠᱟᱱᱟ ᱱᱟᱥᱮ ᱱᱟᱥᱮ, ᱦᱮᱸ ᱥᱮ ᱵᱤᱴᱤ? ᱦᱮᱸ᱾ ᱟᱨ ᱟᱹᱰᱤ ᱦᱚᱲ ᱠᱚᱢᱮᱱᱴ ᱠᱟᱛᱮ ᱯᱮ ᱢᱤᱛᱟᱹᱧ ᱠᱟᱱ ᱛᱟᱦᱮᱸᱫ ᱡᱮ, "ᱫᱤᱫᱤ, ᱞᱚᱜᱚᱱ ᱞᱚᱜᱚᱱ ᱵᱷᱤᱰᱤᱭᱳ ᱠᱚ ᱵᱮᱱᱟᱣ ᱢᱮ᱾" ᱛᱚ, ᱟᱨ ᱟᱹᱰᱤ ᱦᱚᱲ ᱜᱮᱯᱮ ᱠᱩᱞᱤᱧ ᱠᱟᱱ ᱛᱟᱦᱮᱸᱫ ᱡᱮ, "ᱫᱤᱫᱤ, ᱵᱷᱤᱰᱤᱭᱳ ᱠᱚ ᱞᱚᱜᱚᱱ ᱞᱚᱜᱚᱱ ᱪᱮᱫᱟᱜ ᱵᱟᱢ ᱵᱮᱱᱟᱣᱮᱜᱼᱟ?" ᱛᱚ, ᱱᱚᱜᱼᱚ ᱱᱚᱝᱠᱟ ᱫᱩᱨᱜᱟᱹ ᱯᱩᱡᱟᱹ ᱪᱷᱩᱴᱤ ᱨᱮᱦᱚᱸ ᱱᱟᱦᱟᱜ, ᱜᱟᱯᱟ ᱢᱮᱭᱟᱝ 11 ᱛᱟᱹᱨᱤᱠᱷ ᱠᱷᱟᱱ ᱜᱮ ᱱᱟᱦᱟᱜ ᱠᱞᱟᱥ ᱛᱟᱞᱮ ᱟᱨᱚ ᱫᱚᱦᱲᱟ ᱠᱷᱩᱞᱟᱹᱜ ᱠᱟᱱᱟ ᱱᱟᱦᱟᱜ ᱠᱚᱞᱮᱡᱽ᱾ ᱟᱨ ᱪᱷᱩᱴᱤ ᱨᱮᱦᱚᱸ ᱱᱤᱛᱚᱜ ᱥᱚᱦᱨᱟᱭ ᱵᱟᱠᱷᱨᱟ ᱚᱲᱟᱜ ᱠᱚ ᱥᱟᱯᱷᱟ ᱥᱟᱹᱯᱷᱤ ᱦᱩᱭᱩᱜ ᱠᱟᱱᱟ, ᱠᱟᱹᱢᱤ ᱠᱚ᱾ ᱟᱨ ᱚᱱᱟᱛᱮ ᱩᱱᱟᱹᱜ ᱥᱚᱢᱚᱭ ᱠᱚ, ᱚᱠᱛᱚ ᱠᱚ ᱵᱟᱹᱧ ᱧᱟᱢᱮᱜᱼᱟ᱾ ᱟᱨ ᱚᱱᱟ ᱛᱮᱜᱮ ᱞᱚᱜᱚᱱ ᱞᱚᱜᱚᱱ ᱵᱷᱤᱰᱤᱭᱳ ᱠᱚᱦᱚᱸ, ᱵᱞᱚᱜ ᱠᱚᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱵᱟᱠᱷᱟᱱ ᱵᱞᱚᱜ ᱫᱚ ᱤᱧ ᱵᱮᱱᱟᱣ ᱥᱟᱱᱟᱧ ᱜᱮᱭᱟ, ᱱᱚᱝᱠᱟ ᱠᱷᱟᱹᱞᱤ ᱥᱚᱢᱚᱭ ᱧᱟᱢ ᱞᱮᱠᱷᱟᱱ ᱫᱚ ᱵᱮᱱᱟᱣ ᱜᱤᱭᱟᱹᱧ, ᱢᱮᱱᱠᱷᱟᱱ ᱚᱠᱛᱚ ᱠᱚ ᱠᱚᱢ ᱠᱷᱟᱹᱛᱤᱨ ᱛᱮᱜᱮ ᱤᱧ ᱵᱞᱚᱜ ᱠᱚ ᱩᱱᱟᱹᱜ ᱞᱚᱜᱚᱱ ᱞᱚᱜᱚᱱ ᱵᱟᱹᱧ ᱵᱮᱱᱟᱣ ᱫᱟᱲᱮᱭᱟᱜ ᱠᱟᱱᱟ᱾ ᱦᱚᱯᱚᱱ ᱴᱤ ᱮᱢᱟᱭ ᱞᱟᱹᱜᱤᱫ ᱥᱟᱺᱰᱤ, ᱟᱨ ᱥᱟᱺᱰᱤ ᱢᱮᱱᱟᱭᱟ ᱚᱱᱟ ᱠᱟᱭᱨᱟ ᱵᱩᱴᱟᱹ ᱨᱮ, ᱟᱨ ᱦᱮᱡ ᱵᱟᱭ ᱦᱤᱡᱩᱜ ᱠᱟᱱᱟ᱾ ᱟᱨ ᱪᱟᱣᱞᱮ, ᱦᱩᱲᱩ ᱪᱟᱣᱞᱮ ᱟᱹᱜᱩ ᱠᱟᱜ ᱟᱢ ᱥᱟᱹᱴᱤ? ᱦᱩᱲᱩ ᱫᱚ ᱵᱟᱝ, ᱪᱟᱣᱞᱮ᱾ ᱢᱟ ᱦᱚᱦᱚᱣᱟᱭ ᱢᱮ ᱢᱟ᱾ ᱛᱤᱛᱤ, ᱦᱟ, ᱦᱟ, ᱦᱟ᱾ ᱮᱱᱟᱝ ᱠᱷᱚᱱᱟᱜ ᱥᱤᱢ ᱥᱟᱺᱰᱤ ᱦᱚᱦᱚᱣᱟᱭ ᱠᱟᱱᱟᱭ, ᱦᱚᱯᱚᱱ ᱵᱤᱴᱤ ᱦᱮᱡ ᱜᱮ ᱵᱟᱭ ᱦᱤᱡᱩᱜ ᱠᱟᱱᱟ᱾ ᱢᱟ ᱴᱤ ᱫᱚᱦᱲᱟ ᱦᱚᱦᱚᱣᱟᱭ ᱢᱮ ᱴᱤ᱾ ᱢᱟ, ᱢᱟ, ᱢᱟ᱾ ᱵᱮᱨᱮᱫ ᱠᱟᱛᱮ ᱪᱚ ᱥᱮ ᱞᱟᱝ ᱠᱩᱫᱟᱹᱣᱮᱭᱟ᱾ ᱪᱚ᱾ ᱪᱚ᱾ ᱟᱢᱟᱜ ᱡᱟᱸᱜᱟ ᱪᱤᱠᱟᱹ ᱠᱟᱱᱟ? ᱤᱧᱟᱹᱜ ᱡᱟᱸᱜᱟ? ᱯᱚᱛᱟᱣ ᱯᱚᱛᱟᱣ ᱛᱮ, ᱠᱟᱹᱢᱤ ᱠᱟᱹᱢᱤ ᱛᱮ ᱵᱮᱱᱰ ᱪᱟᱵᱟ ᱟᱠᱟᱱᱟ᱾ ᱥᱤᱢ ᱥᱟᱺᱰᱤ ᱢᱟᱭ ᱫᱟᱹᱲ ᱠᱮᱫ ᱫᱚ ᱴᱤ, ᱟᱹᱱᱤ ᱦᱟᱱᱛᱮ᱾ ᱟᱨ ᱛᱮᱦᱮᱧ ᱫᱚ ᱥᱮᱛᱟᱜ ᱥᱮᱛᱟᱜ ᱩᱛᱩ ᱞᱟᱹᱜᱤᱫ ᱱᱤᱛᱚᱜ ᱵᱟᱲᱜᱮ ᱨᱮᱱᱟᱜ ᱠᱤᱪᱷᱩ ᱜᱟᱱ ᱥᱚᱵᱽᱡᱤ ᱠᱚᱜᱮ ᱜᱚᱫ ᱚᱰᱚᱠᱟᱞᱮ, ᱟᱨ ᱚᱱᱟᱜᱮ ᱱᱤᱛᱚᱜ ᱫᱚ ᱱᱟᱥᱛᱟ ᱥᱟᱞᱟᱜ ᱱᱟᱦᱟᱜ, ᱢᱟᱱᱮ ᱨᱩᱴᱤ ᱥᱟᱞᱟᱜ ᱚᱱᱟᱜᱮ ᱤᱥᱤᱱ ᱠᱟᱛᱮ ᱡᱚᱢ ᱦᱩᱭᱩᱜᱼᱟ᱾ ᱟᱨ ᱫᱚᱢᱮ ᱜᱟᱡᱟᱲ ᱦᱚᱸ ᱜᱟᱡᱟᱲ ᱧᱚᱜ ᱟᱠᱟᱱ ᱜᱮᱭᱟ, ᱟᱨ ᱱᱚᱣᱟ ᱠᱚᱨᱮ ᱜᱮ ᱨᱚᱦᱚᱭ ᱟᱠᱟᱫ ᱞᱮ᱾ ᱦᱮᱲᱦᱮᱫ ᱨᱮᱦᱚᱸ ᱩᱱᱟᱹᱜ ᱮ ᱫᱟᱜᱮᱜᱼᱟ ᱥᱮ, ᱚᱱᱟᱛᱮ ᱫᱚᱢᱮ ᱫᱟᱨᱮ ᱠᱚ ᱢᱟᱨᱟᱝ ᱢᱟᱨᱟᱝ ᱟᱠᱟᱱᱟ᱾ ᱟᱨ ᱱᱚᱛᱮ ᱯᱩᱨᱟᱹ ᱵᱷᱤᱱᱰᱤ᱾ ᱥᱮᱛᱟᱜ ᱦᱚᱯᱚᱱ ᱴᱤ ᱯᱩᱨᱟᱹ ᱜᱚᱫ ᱮ ᱪᱷᱩᱴᱟᱹᱣ ᱟᱠᱟᱱᱟ ᱟᱨ ᱥᱩᱸᱜᱟᱹ ᱜᱮᱭᱟ᱾ ᱪᱮᱫ ᱮ ᱞᱟᱹᱭᱮᱜᱼᱟ ᱡᱟᱹᱱᱩᱢ? ᱟᱨ ᱪᱤᱠᱟᱹᱭᱮᱜ ᱟᱢ ᱴᱮ? ᱜᱚᱫᱮᱜ ᱟᱢ? ᱚ, ᱜᱚᱫ ᱢᱮ᱾ ᱟᱨ ᱱᱚᱛᱮ ᱨᱮ ᱟᱫᱷᱮᱱ ᱫᱚ ᱱᱚᱣᱟ ᱠᱚᱫᱚ ᱢᱟᱨᱟᱝ ᱠᱟᱛᱮ ᱵᱟᱹᱲᱛᱤ ᱟᱠᱟᱱᱟ, ᱤᱛᱟᱹ ᱫᱚᱦᱚ ᱦᱩᱭᱩᱜᱼᱟ ᱱᱟᱦᱟᱜ᱾ ᱢᱟᱨᱟᱝ ᱵᱤᱴᱤ ᱫᱚᱭ ᱜᱮᱫᱮᱜᱼᱟ ᱛᱟᱞᱮ, ᱟᱨ ᱦᱚᱯᱚᱱ ᱴᱤ ᱫᱚ ᱱᱚᱛᱮ ᱨᱮᱞᱮ ᱥᱟᱵ ᱦᱚᱪᱚ ᱟᱠᱟᱫᱮᱭᱟ᱾ ᱪᱮᱫ ᱞᱟᱹᱜᱤᱫ ᱮᱢ ᱫᱚᱦᱚ ᱠᱟᱜ ᱱᱟ? ᱟᱡ ᱛᱮᱜᱮ᱾ ᱟᱡ ᱛᱮᱜᱮ? ᱤᱧ ᱫᱚ ᱦᱟᱢᱟᱞᱤᱧ ᱠᱟᱱᱟ᱾ ᱦᱟᱢᱟᱞᱮᱫ ᱢᱮᱭᱟ, ᱟᱞᱚᱢ ᱪᱚᱞᱚᱜ ᱱᱚᱣᱟ ᱠᱚᱨᱮ ᱵᱮᱸᱜᱟᱲ ᱫᱟᱨᱮ ᱠᱚ ᱢᱮᱱᱟᱜᱼᱟ, ᱥᱟᱥᱟᱝ ᱫᱟᱨᱮ ᱠᱚ᱾ ᱛᱤᱸᱜᱩ ᱛᱷᱤᱨ ᱠᱚᱢ ᱚᱸᱰᱮ ᱜᱮ, ᱵᱮᱸᱜᱟᱲ ᱠᱚᱢ ᱞᱮᱵᱮᱫᱮᱜᱼᱟ᱾ ᱚᱠᱟᱨᱮ ᱢᱟᱭᱟᱢ? ᱚᱱᱮ᱾ ᱦᱟᱲᱟᱢ ᱟᱠᱟᱱᱟ, ᱦᱟᱲᱟᱢ, ᱦᱟᱲᱟᱢ ᱵᱷᱤᱱᱰᱤ᱾ ᱦᱟᱱᱮ᱾ ᱫᱚᱢᱮ ᱥᱤᱠᱤᱲ ᱠᱟᱱᱟ, ᱟᱫᱚ ᱛᱤ ᱛᱮ ᱵᱟᱞᱮ ᱜᱚᱫ ᱫᱟᱲᱮᱭᱟᱜ ᱠᱟᱱᱛᱮ ᱢᱟᱨᱟᱝ ᱵᱤᱴᱤ ᱫᱚ ᱛᱟᱞᱮ ᱵᱷᱤᱱᱴᱤ ᱛᱮᱜᱮ ᱨᱮᱛᱟᱭᱮᱜᱼᱟᱭ᱾ ᱛᱮᱦᱮᱧ ᱫᱚ ᱵᱷᱤᱱᱰᱤ ᱫᱚ ᱜᱚᱫ ᱫᱚ ᱵᱟᱭ ᱫᱟᱲᱮᱭᱟᱜ ᱠᱟᱱᱟ ᱛᱤ ᱛᱮ, ᱫᱚᱢᱮ ᱥᱩᱸᱜᱟᱹ ᱠᱟᱱᱟ᱾ ᱟᱨ ᱱᱚᱛᱮ ᱨᱮ ᱦᱚᱯᱚᱱ ᱴᱤ ᱫᱚ ᱠᱮᱪ ᱦᱚᱪᱚᱭᱮ ᱠᱟᱱᱟ ᱠᱚ ᱟᱨ ᱵᱟᱭ ᱠᱮᱪ ᱫᱟᱲᱮᱭᱟᱜ ᱠᱟᱱᱟ᱾ ᱡᱚᱛᱚ ᱚᱛ ᱨᱮᱢ ᱧᱩᱨ ᱦᱚᱪᱚᱭᱮᱜᱼᱟ ᱥᱮ? ᱦᱮᱸᱥᱮ? ᱚᱛ ᱨᱮᱜᱮ ᱛᱚ ᱡᱚᱛᱚᱢ ᱧᱩᱨ ᱦᱚᱪᱚ ᱠᱮᱜᱼᱟ᱾ ᱢᱟ ᱴᱤ, ᱟᱨ ᱛᱤᱱᱟᱹᱜ ᱜᱟᱱ ᱧᱟᱢᱮᱜ ᱟᱢ ᱥᱮ ᱵᱟᱝ? ᱟᱞᱚᱢ ᱞᱮᱵᱮᱫᱟ᱾ ᱱᱤᱢᱵᱩ ᱠᱚᱦᱚᱸ ᱜᱚᱫ ᱦᱩᱭᱩᱜᱼᱟ ᱥᱮ ᱪᱮᱫ? ᱱᱤᱢᱵᱩ ᱫᱟᱜ ᱧᱩ ᱦᱩᱭᱩᱜᱼᱟ᱾ ᱦᱮᱸ, ᱱᱤᱢᱵᱩ ᱫᱟᱜ ᱪᱩᱥ, ᱪᱩᱥ, ᱪᱩᱥ᱾ ᱧᱩ ᱥᱟᱱᱟᱢ ᱠᱟᱱᱟ? ᱦᱮᱸ᱾ ᱩᱱᱟᱹᱜ ᱫᱤᱱ ᱠᱷᱚᱱ ᱵᱟᱝ ᱧᱩ᱾ ᱟᱢ ᱧᱩᱭᱟᱢ? ᱱᱟᱛᱮ ᱦᱤᱡᱩᱜ ᱢᱮ᱾ ᱚᱱᱟ ᱚᱱᱠᱟ ᱫᱚ ᱵᱟᱝ, ᱦᱟᱱᱟ ᱯᱟᱦᱴᱟ ᱪᱟᱞᱟᱜ ᱢᱮ᱾ ᱴᱷᱤᱠ᱾ ᱟᱹᱰᱤ ᱵᱮᱨᱮᱞ ᱜᱮᱭᱟ ᱵᱷᱟᱹᱭ, ᱵᱮᱨᱮᱞ ᱵᱮᱨᱮᱞ᱾ ᱱᱚᱛᱮ ᱨᱮᱞᱮ ᱜᱚᱫᱮᱜᱼᱟ ᱡᱷᱤᱸᱜᱟᱹ᱾ ᱟᱨ ᱤᱧ ᱫᱚᱧ ᱥᱟᱵ ᱜᱚᱲᱚ ᱟᱠᱟᱫ ᱠᱤᱱᱟ ᱱᱚᱜᱼᱚ ᱱᱚᱛᱮ ᱨᱮ, ᱟᱨ ᱦᱚᱯᱚᱱ ᱴᱤ ᱫᱚᱭ ᱜᱮ, ᱟᱡ ᱦᱚᱸᱭ ᱜᱚᱫ ᱜᱚᱲᱚᱣᱟᱭ ᱠᱟᱱᱟ᱾ ᱜᱮᱫ ᱵᱤᱱ, ᱚᱨ ᱛᱮ ᱚᱪᱚᱜᱚᱜᱼᱟ᱾ ᱦᱮᱸ ᱴᱤ? ᱚᱱᱟ ᱫᱚ ᱦᱟᱲᱟᱢ ᱟᱠᱟᱱᱟ, ᱚᱱᱟ ᱫᱚ᱾ ᱦᱟᱲᱟᱢᱟᱜ ᱫᱚ ᱮᱱᱠᱷᱟᱱ ᱫᱚ ᱜᱮᱫ ᱠᱟᱛᱮ ᱚᱱᱟ ᱫᱚ ᱜᱤᱰᱤ ᱠᱟᱜ ᱵᱤᱱ ᱥᱮ᱾ ᱢᱟᱥᱮ ᱜᱮᱫ ᱠᱟᱛᱮ ᱞᱤᱧ ᱜᱤᱰᱤᱭᱟ ᱥᱮ, ᱪᱚᱯᱟ ᱨᱮᱦᱚᱸ ᱦᱩᱭᱩᱜᱼᱟ᱾ ᱪᱚᱯᱟ, ᱱᱚᱣᱟ ᱫᱚ ᱪᱚᱯᱟ ᱫᱚ ᱜᱟᱱᱚᱜᱼᱟ, ᱚᱱᱟ ᱡᱷᱤᱸᱜᱟᱹ ᱪᱚᱯᱟ ᱜᱮ ᱵᱮᱥ ᱫᱚ ᱜᱟᱱᱚᱜᱼᱟ᱾ ᱦᱟᱱᱮ ᱚᱛ ᱠᱚᱨᱮ ᱢᱮᱱᱟᱜᱼᱟ, ᱚᱱᱟ ᱡᱷᱤᱸᱜᱟᱹ ᱜᱚᱫ ᱢᱮ ᱚᱛ ᱠᱚᱨᱮ, ᱩᱱᱠᱤᱱ ᱤᱭᱟᱹ ᱞᱟᱛᱟᱨ ᱨᱮ᱾ ᱮᱭ ᱭᱳ, ᱞᱮᱸᱜᱟ ᱯᱟᱥᱴᱟ, ᱦᱟᱱᱟ ᱯᱟᱥᱴᱟ᱾ ᱚᱱᱟ ᱯᱟᱥᱴᱟ ᱢᱤᱫᱴᱟᱝ᱾ ᱦᱳᱭ᱾ ᱟᱨ ᱡᱟᱦᱟᱸ ᱨᱮ ᱥᱟᱵ ᱟᱠᱟᱫ ᱢᱮᱭᱟ, ᱚᱱᱟ ᱟᱲᱟᱜ ᱠᱟᱱᱟᱢ, ᱚᱸᱰᱮ ᱦᱚᱸ ᱢᱮᱱᱟᱜᱼᱟ᱾ ᱫᱮ, ᱱᱚᱰᱮ ᱨᱮ ᱮᱢ ᱢᱮ᱾ ᱦᱟᱲᱟᱢᱟᱜ ᱠᱟᱱᱟ᱾ ᱦᱮᱸ, ᱜᱚᱫ ᱫᱟᱲᱮᱭᱟᱜᱼᱟ ᱱᱟᱢ, ᱦᱮᱸ ᱥᱮ? ᱦᱮᱸ᱾ ᱩᱱᱟᱹᱜ ᱰᱷᱮᱨ ᱩᱛᱩ ᱞᱟᱹᱜᱤᱫ ᱞᱮ ᱜᱚᱫ ᱚᱰᱚᱠ ᱠᱮᱜᱼᱟ ᱜᱷᱟᱸᱜᱽᱨᱟ ᱠᱚ, ᱟᱨ ᱱᱚᱛᱮ ᱵᱷᱤᱱᱰᱤ ᱟᱨ ᱡᱷᱤᱸᱜᱟᱹ᱾ ᱮᱰᱤ, ᱟᱢ ᱫᱚ ᱪᱮᱫ ᱩᱛᱩᱢ ᱡᱚᱢᱟ, ᱞᱟᱹᱭ ᱢᱮᱥᱮ? ᱡᱷᱤᱸᱜᱟᱹ᱾ ᱮ, ᱡᱷᱤᱸᱜᱟᱹ ᱡᱚᱢᱮᱢ ᱵᱟᱲᱟᱭᱟ? ᱵᱟᱝ᱾ ᱵᱟᱢ ᱵᱟᱲᱟᱭᱟ? ᱡᱚᱢ᱾ ᱪᱮᱫ ᱞᱮᱠᱟ? ᱜᱷᱟᱸᱜᱽᱨᱟ᱾ ᱜᱷᱟᱸᱜᱽᱨᱟ᱾ ᱱᱚᱜᱼᱚ ᱱᱟ ᱠᱩᱪᱤ ᱠᱩᱪᱤᱭᱟᱜ ᱡᱟᱦᱟᱸ ᱡᱚᱢ ᱢᱮ, ᱱᱚᱣᱟᱴᱟᱜ, ᱱᱚᱣᱟᱴᱟᱜ ᱫᱚᱢᱮ ᱥᱤᱵᱤᱞᱟ᱾ ᱦᱮᱸ ᱥᱮ, ᱱᱚᱣᱟᱴᱟᱜ ᱡᱚᱢ ᱵᱤᱰᱟᱹᱣ ᱢᱮ᱾ ᱡᱚᱢ ᱤᱧ ᱚᱱᱟᱜᱮ᱾ ᱟᱨ ᱱᱩᱜᱼᱩᱭ ᱛᱟᱨᱟ ᱦᱚᱯᱚᱱ ᱵᱤᱴᱤ ᱫᱚ ᱩᱥᱟᱹᱫ ᱞᱮᱱ ᱛᱟᱦᱮᱸᱫ, ᱱᱤᱵᱩ ᱞᱮ ᱮᱢᱟᱫᱮ ᱠᱷᱟᱱ ᱨᱟᱹᱥᱠᱟᱹᱭᱮᱱᱟᱭ᱾ ᱟᱨ ᱟᱸᱡᱚᱢ ᱢᱮ ᱦᱚᱯᱚᱱ ᱴᱤ, ᱮ ᱦᱚᱯᱚᱱ ᱴᱤ, ᱱᱟᱛᱮ ᱟᱸᱡᱚᱢ ᱢᱮ᱾ ᱱᱚᱣᱟ ᱩᱛᱩ ᱠᱚ ᱡᱟᱦᱟᱸ ᱛᱤᱱᱟᱹᱜ ᱮᱢ ᱧᱮᱞ ᱧᱟᱢᱮᱜᱼᱟ ᱥᱮ, ᱱᱚᱣᱟ ᱫᱚ ᱛᱮᱦᱮᱧ ᱡᱚᱛᱚ ᱟᱢ ᱩᱛᱩᱭ ᱢᱮ᱾ ᱵᱟᱝ᱾ ᱪᱮᱫᱟᱜ? ᱟᱢ᱾ ᱟᱨ ᱟᱢ ᱫᱚ ᱵᱟᱢ ᱩᱛᱩ ᱫᱟᱲᱮᱭᱟᱜᱼᱟ? ᱠᱷᱟᱹᱞᱤ ᱱᱤᱵᱩ ᱫᱟᱜ ᱜᱮᱢ ᱧᱩᱭᱟ? ᱪᱚ ᱛᱚᱵᱮ ᱱᱤᱵᱩ ᱫᱟᱜ ᱧᱩᱭᱟᱵᱚ᱾ ᱪᱚ ᱛᱚᱵᱮ᱾ ᱢᱟ, ᱩᱱᱠᱩ ᱯᱟᱹᱭᱠᱟᱹᱨᱤ ᱠᱚᱠᱚ ᱫᱤᱯᱤᱞ ᱫᱚ, ᱚᱱᱠᱟ ᱫᱤᱯᱤᱞ ᱵᱤᱰᱟᱹᱣ ᱵᱤᱱ᱾ ᱢᱟ, ᱱᱤᱵᱩ ᱠᱚ ᱛᱟᱹᱵᱤᱱ ᱧᱩᱨᱩᱜ ᱠᱟᱱᱟ᱾ ᱟᱹᱰᱤ ᱯᱟᱹᱭᱠᱟᱹᱨᱤ ᱵᱩᱲᱦᱤ ᱞᱮᱠᱟ ᱜᱮᱢ ᱧᱮᱞ ᱮᱱᱟ᱾ ᱪᱚ, ᱪᱚ, ᱪᱚ᱾ ᱪᱚ, ᱟᱹᱰᱤ ᱚᱲᱟᱜ ᱪᱚᱞᱚ, ᱱᱤᱵᱩ ᱯᱟᱱᱤ ᱵᱚ ᱵᱮᱱᱟᱣᱟ᱾ ᱟᱞᱮ ᱦᱚᱯᱚᱱ ᱴᱤᱭᱟᱜ ᱡᱚᱜ, ᱵᱟᱯ ᱨᱮ, ᱠᱩᱨᱩᱢᱩᱴᱩ ᱛᱮᱦᱮᱧ ᱫᱚᱭ ᱪᱷᱩᱴᱟᱹᱣ ᱠᱟᱱᱟ᱾ ᱟᱨ ᱟᱞᱮ ᱦᱚᱯᱚᱱ ᱴᱤ ᱢᱮᱱᱟᱭ ᱛᱮ ᱡᱚᱵᱽᱨᱟ ᱠᱚ ᱱᱩᱱᱟᱹᱜ ᱡᱚᱜ ᱥᱟᱯᱷᱟᱦᱟᱹᱧ ᱠᱟᱱᱟᱭ᱾ ᱟᱨ ᱱᱚᱛᱮ ᱨᱮ ᱢᱟᱨᱟᱝ ᱵᱤᱴᱤ ᱯᱩᱨᱟᱹᱭ ᱡᱚᱜᱮᱜᱼᱟ᱾ ᱚᱱᱟ ᱫᱚ ᱡᱤᱞᱤᱧ ᱛᱮᱜᱮ ᱜᱮᱫ ᱜᱟᱱᱚᱜᱼᱟ᱾ ᱟᱨ ᱧᱮᱞᱟᱵᱚᱱ ᱛᱤᱱᱟᱹᱜ ᱨᱟᱥᱟ ᱚᱰᱚᱠᱚᱜ ᱠᱟᱱᱟ ᱵᱷᱟᱹᱭ, ᱯᱩᱨᱟᱹ ᱨᱟᱥᱟ ᱚᱰᱚᱠᱚᱜ ᱠᱟᱱᱟ ᱵᱷᱟᱹᱭ ᱚᱱᱮ᱾ ᱟᱫᱚ ᱪᱮᱫᱚᱜ ᱠᱟᱱ ᱫᱚᱢ ᱴᱤ ᱟᱢ ᱦᱚᱸ᱾ ᱫᱚᱢᱮ ᱨᱟᱥᱟ ᱚᱰᱚᱠᱚᱜ ᱠᱟᱱᱟ ᱚᱱᱮ᱾ ᱫᱟᱜ ᱨᱮ ᱠᱷᱟᱹᱲ ᱢᱮ ᱱᱤᱛᱚᱜ᱾ ᱦᱟᱯᱮ, ᱵᱟᱝ ᱠᱷᱟᱹᱲ ᱦᱩᱭᱩᱜᱼᱟ᱾ ᱱᱚᱜᱼᱚᱭ ᱥᱚᱠᱛᱚ ᱱᱤᱵᱩ ᱨᱟᱥᱟ ᱚᱰᱚᱠᱚᱜ ᱠᱟᱱᱟ᱾ ᱫᱤᱴᱤ ᱯᱟᱹᱥᱤᱨᱟᱢᱟ, ᱫᱤᱴᱤ ᱯᱟᱹᱥᱤᱨᱟᱢᱟ, ᱫᱤᱴᱤ ᱯᱟᱹᱥᱤᱨᱟᱢᱟ᱾ ᱱᱚᱣᱟ ᱫᱚ ᱤᱱᱟᱹᱜ ᱛᱮᱜᱮ ᱦᱩᱭ ᱜᱚᱫᱚᱜᱼᱟ᱾ ᱯᱷᱤᱨ ᱱᱚᱣᱟ ᱵᱟᱝ ᱫᱚ᱾ ᱡᱟᱹᱥᱛᱤ ᱠᱷᱟᱴᱴᱟ ᱦᱚᱸ ᱵᱟᱭ ᱵᱮᱥᱟ, ᱦᱤᱨᱤᱡ ᱟᱞᱚ ᱦᱤᱨᱤᱡᱚᱜ ᱢᱟ᱾ ᱦᱮᱸ, ᱦᱮᱸ, ᱦᱮᱸ᱾ ᱟᱨ ᱢᱤᱫᱴᱟᱝ ᱜᱤᱞᱟᱹᱥ᱾ ᱚᱠᱚᱭ ᱧᱩᱭᱟᱭ ᱱᱚᱣᱟᱴᱟᱜ ᱫᱚ? ᱦᱚᱯᱚᱱ ᱴᱤ ᱜᱮ ᱦᱚᱨᱚᱵᱚᱨᱚ ᱧᱩᱭᱟ᱾ ᱟᱨ ᱧᱩ ᱠᱟᱛᱮ ᱞᱟᱹᱭ ᱢᱮ ᱪᱮᱫ ᱞᱮᱠᱟ ᱵᱩᱡᱷᱟᱹᱜ ᱠᱟᱱᱟ? ᱥᱤᱵᱤᱞ᱾ ᱦᱮᱸ? ᱥᱟᱹᱨᱤ ᱜᱮ ᱥᱤᱵᱤᱞ? ᱵᱟᱥ, ᱵᱟᱥ, ᱵᱟᱥ᱾ ᱞᱟᱹᱭ ᱢᱮ ᱱᱤᱛᱚᱜ ᱪᱮᱫ ᱞᱮᱠᱟ ᱵᱩᱡᱷᱟᱹᱜ ᱠᱟᱱᱟ ᱵᱤᱴᱤ? ᱛᱟᱡᱟ ᱱᱤᱢᱵᱩ ᱨᱟᱥᱟ᱾ ᱟᱹᱰᱤ ᱢᱚᱡᱽ ᱵᱩᱡᱷᱟᱹᱜ ᱠᱟᱱᱟ᱾